ᱰᱩᱢᱠᱟ ᱮᱥᱯᱤ ᱠᱚᱞᱮᱡᱽ ᱨᱮᱱᱟᱜ ᱠᱮᱢᱯᱟᱥ ᱨᱮ ᱢᱮᱱᱟᱜ ᱟᱠᱟᱫᱟ ᱴᱨᱟᱭᱵᱮᱞ ᱣᱮᱞᱯᱷᱮᱭᱟᱨ ᱦᱳᱥᱴᱮᱞ ᱟᱨ ᱱᱟᱢᱵᱟᱨ 5 ᱨᱮ ᱡᱩᱱᱤᱭᱟᱨ ᱥᱴᱩᱰᱮᱱᱴ ᱠᱚ ᱥᱟᱶ ᱨᱮᱜᱤᱝ ᱦᱩᱭ ᱠᱟᱱᱟ ᱟᱨ ᱱᱚᱣᱟ ᱵᱟᱵᱚᱛ ᱛᱮ ᱢᱤᱫ ᱢᱟᱢᱞᱟ ᱥᱟᱢᱟᱝ ᱥᱚᱫᱚᱨ ᱟᱠᱟᱱᱟ ᱟᱨ ᱥᱤᱱᱤᱭᱟᱨ ᱯᱟᱹᱴᱷᱩᱣᱟᱹ ᱠᱚ ᱡᱩᱱᱤᱭᱟᱨ ᱯᱟᱹᱴᱷᱩᱣᱟᱹ ᱠᱚᱣᱟᱜ ᱦᱚᱲᱢᱚ ᱨᱮᱱᱟᱜ ᱥᱟᱱᱟᱢ ᱠᱤᱪᱨᱤᱡ ᱵᱷᱟᱸᱜᱚᱲ ᱠᱟᱛᱮ ᱠᱚ ᱫᱟᱞ ᱟᱠᱟᱫ ᱠᱚᱣᱟ ᱢᱮᱱᱛᱮ ᱟᱨᱳᱯ ᱞᱟᱜᱟᱣ ᱟᱠᱟᱱᱟ ᱟᱨ ᱥᱤᱱᱤᱭᱟᱨ ᱯᱟᱹᱴᱷᱩᱣᱟᱹ ᱠᱚ ᱪᱮᱛᱟᱱ ᱨᱮ ᱡᱩᱱᱤᱭᱟᱨ ᱯᱟᱹᱴᱷᱩᱣᱟᱹ ᱠᱚ ᱰᱩᱢᱠᱟ ᱨᱮᱱᱟᱜ ᱱᱚᱜᱚᱨ ᱛᱷᱟᱱᱟ ᱨᱮ ᱱᱚᱣᱟ ᱵᱟᱵᱚᱛ ᱢᱟᱢᱞᱟ ᱠᱚ ᱫᱚᱨᱡᱽ ᱟᱠᱟᱫᱟ᱾ ᱟᱨ ᱡᱚᱛᱚ ᱜᱤᱫᱽᱨᱟᱹ ᱠᱚ ᱤᱫᱤ ᱠᱮᱫ ᱠᱚᱣᱟ, ᱚᱱᱠᱟᱧ ᱵᱟᱰᱟᱭ ᱠᱮᱫᱟ ᱤᱧᱦᱚᱸ᱾ ᱟᱨ ᱤᱧᱦᱚᱸ 1 ᱵᱟᱡᱮ ᱞᱮᱠᱟ ᱠᱚ ᱤᱫᱤ ᱠᱤᱫᱤᱧᱟ᱾ ᱤᱫᱤ ᱠᱤᱫᱤᱧ ᱠᱚ ᱟᱨ ᱠᱚ ᱢᱮᱛᱟᱫᱤᱧᱟ, "ᱱᱚᱣᱟ ᱨᱩᱢ 101 ᱨᱮ ᱵᱚᱞᱚᱜ ᱢᱮ᱾" ᱡᱮᱭᱥᱮ ᱜᱤᱧ ᱵᱚᱞᱚᱭᱮᱱᱟ, ᱵᱚᱞᱚ ᱥᱟᱶᱛᱮ ᱞᱟᱭᱤᱴ ᱠᱚ ᱚᱯᱷ ᱠᱮᱫᱟ ᱟᱨ ᱠᱟᱡᱟᱠ ᱠᱚ ᱢᱟᱨ ᱠᱤᱫᱤᱧᱟ, ᱮᱠᱫᱚᱢ ᱦᱟᱱᱛᱮ ᱱᱟᱛᱮ ᱠᱚ ᱛᱷᱟᱯᱟ ᱥᱩᱴ, ᱵᱩᱡᱷᱟᱹᱣ ᱵᱟᱹᱧ ᱧᱟᱢ ᱮᱫᱟ, ᱦᱟᱱᱟ ᱠᱚᱨᱮ ᱱᱚᱣᱟ ᱠᱚᱨᱮ ᱮᱠᱫᱚᱢ ᱚᱱᱠᱟᱱ ᱡᱟᱭᱜᱟ ᱨᱮᱠᱚ ᱥᱩᱴ ᱠᱤᱫᱤᱧᱟ᱾ ᱯᱷᱤᱨ ᱢᱤᱛᱟᱹᱧ ᱠᱟᱱᱟ ᱠᱚ, "ᱯᱮᱱᱴ ᱠᱚ ᱛᱩᱫ ᱢᱮ, ᱪᱮᱫ ᱠᱚ ᱪᱤᱠᱟᱹᱭ ᱢᱮ", ᱡᱚᱛᱚ ᱛᱮ ᱥᱤᱱᱤᱭᱟᱨᱟᱜ ᱠᱟᱛᱷᱟ ᱟᱸᱡᱚᱢ ᱦᱩᱭᱩᱜᱼᱟ ᱚᱸᱰᱮ᱾ ᱟᱨ ᱟᱹᱰᱤ ᱵᱚᱛᱚᱨ ᱟᱹᱭᱠᱟᱹᱜ ᱠᱟᱱᱟ, ᱯᱩᱨᱟᱹ ᱠᱚ ᱧᱩ ᱵᱟᱲᱟ ᱠᱟᱫᱟ ᱟᱨ ᱚᱱᱟ ᱡᱚᱛᱚ ᱦᱚᱲ ᱟᱯᱱᱟᱨ ᱯᱟᱣᱟᱨ ᱠᱚ ᱩᱫᱩᱜ ᱮᱫᱟ ᱚᱸᱰᱮ᱾ ᱟᱨ ᱢᱤᱫ ᱫᱚᱢ ᱠᱟᱛᱮ ᱯᱷᱟᱭᱤᱴ ᱞᱮᱱᱟ 25 ᱡᱚᱱ, ᱢᱤᱫ ᱫᱚᱢ ᱨᱮ 25 ᱯᱷᱟᱭᱤᱴ, ᱥᱮᱠᱮᱱᱰ ᱫᱚᱢᱮ ᱯᱷᱟᱭᱤᱴ ᱞᱮᱱᱠᱷᱟᱱ 50 ᱯᱷᱟᱭᱤᱴ, ᱯᱩᱨᱟᱹ ᱦᱟᱹᱥᱩ ᱠᱤᱫᱤᱧᱟ ᱫᱮᱭᱟ ᱟᱨ ᱪᱷᱟᱯᱟ ᱩᱛᱟᱹᱨ ᱠᱤᱫᱤᱧᱟ ᱫᱮᱭᱟ, ᱮᱠᱫᱚᱢ ᱟᱨᱟᱜ ᱩᱛᱟᱹᱨ ᱠᱟᱱ ᱛᱤᱧᱟ᱾ ᱫᱚᱥᱟᱨ ᱦᱤᱞᱳᱜ ᱫᱷᱟᱹᱨᱤᱡ ᱵᱟᱹᱧ ᱵᱮᱨᱮᱫ ᱫᱟᱲᱮᱭᱟᱫᱟ, ᱟᱹᱰᱤ ᱠᱟᱡᱟᱠ ᱦᱟᱹᱥᱩ ᱠᱤᱫᱤᱧᱟ᱾ ᱟᱨ ᱦᱩᱭᱱᱟ ᱪᱮᱫ, ᱢᱟᱨ ᱡᱚᱠᱷᱮᱡ ᱠᱚ ᱢᱮᱱᱫᱟ ᱵᱚᱞᱮ ᱰᱤᱥᱤᱯᱞᱤᱱ ᱵᱟᱢ ᱯᱷᱳᱞᱳᱭᱮᱫᱟ, ᱟᱢ ᱫᱚᱢ ᱞᱟᱹᱴᱩ ᱠᱷᱤᱞᱟᱲᱤ ᱠᱟᱱᱟ, ᱟᱢ ᱫᱚᱢ ᱤᱭᱩᱴᱩᱵᱟᱨ ᱠᱟᱱᱟ, ᱟᱨ ᱟᱢ ᱫᱚᱢ ᱵᱚᱥ ᱫᱟ, ᱚᱱᱠᱟ ᱪᱮᱫ ᱠᱚᱪᱚ ᱯᱩᱨᱟᱹ ᱨᱟᱸᱜᱟᱣ ᱟᱠᱚ ᱠᱚ ᱡᱷᱟᱲᱟᱣ ᱫᱟ᱾